ᱥᱟᱱᱟᱢ ᱠᱚ ᱡᱚᱦᱟᱨ᱾ ᱛᱮᱦᱮᱧ ᱟᱨ ᱢᱤᱫ ᱥᱟᱛᱟᱢ ᱟᱹᱜᱩ ᱠᱟᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱟᱵᱚ ᱳᱰᱤᱥᱟ ᱯᱚᱱᱚᱛ ᱨᱮᱱᱟᱜ ᱡᱟᱦᱟᱸ ᱦᱟᱭᱟᱨ ᱮᱡᱩᱠᱮᱥᱚᱱ ᱰᱤᱯᱟᱨᱴᱢᱮᱱᱴ ᱨᱮ, ᱢᱮᱱᱫᱚ ᱰᱤᱜᱽᱨᱤ ᱠᱚᱞᱮᱡᱽ ᱨᱮ ᱡᱟᱦᱟᱸ ᱜᱨᱮᱡᱩᱭᱮᱥᱚᱱ ᱟᱨ ᱵᱟᱝ UG ᱱᱟᱦᱟᱜ ᱡᱟᱦᱟᱸ ᱵᱚᱱ ᱞᱟᱹᱭᱮᱜᱼᱟ, ᱚᱱᱟ ᱨᱮᱱᱟᱜ ᱯᱷᱚᱨᱢ ᱮᱯᱞᱟᱭ ᱪᱟᱹᱞᱩ ᱟᱠᱟᱱᱟ, ᱡᱟᱦᱟᱸ ᱫᱚ ᱜᱚᱵᱷᱢᱮᱱᱴ ᱠᱚᱞᱮᱡᱽ ᱪᱮ ᱜᱚᱵᱷᱴ ᱮᱰᱮᱰ ᱠᱚᱞᱮᱡᱽ ᱪᱮ ᱯᱨᱟᱭᱵᱷᱮᱴ ᱠᱚᱞᱮᱡᱽ, ᱱᱚᱣᱟ ᱠᱚᱨᱮ ᱯᱟᱹᱴᱷᱩᱣᱟᱹ ᱟᱹᱰᱤᱜᱟᱱ ᱥᱟᱛᱟᱢ ᱟᱛᱮ ᱡᱟᱦᱟᱱᱟᱜ ᱜᱨᱮᱡᱩᱭᱮᱥᱚᱱ ᱠᱚ ᱚᱞᱚᱜᱼᱟ, ᱚᱱᱟ ᱨᱮᱱᱟᱜ ᱯᱷᱚᱨᱢ ᱮᱯᱞᱟᱭ ᱪᱟᱹᱞᱩ ᱟᱠᱟᱱᱟ᱾ ᱚᱱᱟ ᱯᱷᱚᱨᱢ ᱫᱚ ᱱᱟᱦᱟᱜ 3 ᱡᱩᱱ 2024 ᱠᱷᱚᱱ 17 ᱡᱩᱱ 2024 ᱫᱷᱟᱹᱵᱤᱡ ᱱᱟᱦᱟᱜ ᱚᱱᱟ ᱨᱮᱱᱟᱜ ᱯᱷᱚᱨᱢ ᱮᱯᱞᱟᱭ ᱰᱮᱴ ᱫᱚ ᱢᱮᱱᱟᱜ ᱟᱠᱟᱫᱼᱟ᱾ ᱛᱚ ᱚᱱᱟᱛᱮ ᱡᱟᱦᱟᱸᱭ ᱯᱟᱹᱴᱷᱩᱣᱟᱹ ᱠᱚ ᱡᱩᱫᱤ ᱟᱯᱮ ᱜᱨᱮᱡᱩᱭᱮᱥᱚᱱ ᱚᱞᱚᱜ ᱥᱟᱱᱟᱭᱮᱫ ᱯᱮᱭᱟ, ᱢᱮᱱᱫᱚ +3 ᱨᱮᱱᱟᱜ ᱡᱟᱦᱟᱸ ᱵᱚᱱ ᱞᱟᱹᱭᱮᱜᱼᱟ UG course, ᱚᱱᱟ ᱥᱟᱶᱛᱮ ᱱᱟᱦᱟᱜ ᱵᱟᱹᱲᱛᱤ ᱠᱟᱛᱮ ᱱᱚᱣᱟ ᱫᱚ ᱱᱟᱦᱟᱜ ᱵᱷᱤᱰᱤᱭᱳ ᱵᱮᱱᱟᱜ ᱠᱟᱱᱟ ᱡᱟᱦᱟᱸᱭ ᱯᱟᱹᱴᱷᱩᱣᱟᱹ ᱠᱚ ᱱᱟᱦᱟᱜ ᱥᱟᱱᱛᱟᱲᱤ ᱚᱱᱟᱨᱥ, ᱢᱮᱱᱫᱚ ᱥᱟᱱᱛᱟᱲᱤ ᱥᱟᱛᱟᱢ ᱟᱛᱮ ᱚᱱᱟᱨᱥ ᱤᱫᱤᱭᱟᱛᱮ ᱡᱟᱦᱟᱸᱭ ᱯᱟᱹᱴᱷᱩᱣᱟᱹ ᱠᱚ ᱯᱟᱲᱦᱟᱜ ᱥᱟᱱᱟᱭᱮᱫ ᱯᱮᱭᱟ, ᱩᱱᱠᱩ ᱠᱚ ᱞᱟᱹᱜᱤᱫ᱾ ᱟᱨ ᱛᱚ ᱚᱠᱛᱚ ᱵᱟᱝ ᱵᱤᱞᱚᱢ ᱠᱟᱛᱮ ᱟᱯᱮ ᱟᱹᱰᱤ ᱩᱥᱟᱹᱨᱟ ᱚᱱᱞᱟᱭᱤᱱ ᱫᱚᱠᱟᱱ ᱪᱟᱞᱟᱣ ᱠᱟᱛᱮ ᱟᱯᱮ ᱥᱟᱱᱛᱟᱲᱤ ᱚᱱᱟᱨᱥ ᱞᱟᱹᱜᱤᱫ ᱰᱤᱜᱽᱨᱤ ᱡᱟᱦᱟᱸ ᱠᱳᱨᱥ ᱟᱯᱮ ᱯᱮ ᱠᱚᱨᱟᱣ ᱫᱟᱲᱮᱭᱟᱜᱼᱟ, ᱜᱚᱵᱷᱢᱮᱱᱴᱟᱜ ᱤᱱᱥᱴᱤᱴᱤᱭᱩᱴ, ᱢᱮᱱᱫᱚ ᱜᱚᱵᱷᱢᱮᱱᱴ ᱠᱚᱞᱮᱡᱽ ᱟᱨ ᱵᱟᱝ ᱜᱚᱵᱷᱢᱮᱱᱴ ᱮᱰᱮᱰ ᱠᱚᱞᱮᱡᱽ ᱟᱨ ᱵᱟᱝ ᱯᱨᱟᱭᱵᱷᱮᱴ ᱠᱚᱞᱮᱡᱽ ᱨᱮ᱾ ᱟᱨ ᱚᱱᱟ ᱫᱚ ᱱᱟᱦᱟᱜ ᱟᱵᱚ ᱵᱟᱰᱟᱭ ᱜᱮᱭᱟ, ᱞᱟᱦᱟ ᱛᱮᱦᱚᱸ ᱡᱟᱦᱟᱸ ᱵᱷᱤᱰᱤᱭᱳ ᱠᱚᱧ ᱵᱮᱱᱟᱣ ᱵᱟᱲᱟ ᱞᱮᱫᱼᱟ, ᱱᱤᱛ ᱫᱷᱟᱹᱵᱤᱡ ᱛᱮ ᱳᱰᱤᱥᱟ ᱯᱚᱱᱚᱛ ᱨᱮᱱᱟᱜ ᱢᱚᱬᱮ ᱜᱚᱴᱟᱝ ᱰᱤᱜᱽᱨᱤ ᱠᱚᱞᱮᱡᱽ ᱨᱮ ᱥᱟᱱᱛᱟᱲᱤ ᱚᱱᱟᱨᱥ ᱟᱛᱮ ᱯᱟᱲᱦᱟᱣ ᱪᱟᱞᱟᱜ ᱠᱟᱱᱟ᱾ ᱚᱱᱟ ᱠᱚᱫᱚ ᱦᱩᱭᱩᱜ ᱠᱟᱱᱟ ᱞᱟᱦᱟᱛᱮ MPC autonomous college, ᱛᱚᱠᱚᱛᱯᱩᱨ, ᱵᱟᱨᱤᱯᱚᱫᱟ᱾ ᱟᱨ ᱱᱚᱰᱮ ᱫᱚ ᱱᱟᱦᱟᱜ 48 ᱚᱱᱟᱨᱥ ᱥᱤᱴ ᱢᱮᱱᱟᱜᱼᱟ ᱥᱟᱱᱛᱟᱞᱤ ᱨᱮ᱾ ᱟᱨ ᱚᱱᱟ ᱥᱟᱶᱛᱮ ᱠᱚᱨᱚᱧᱡᱤᱭᱟᱹ ᱚᱴᱳᱱᱚᱢᱟᱥ ᱠᱚᱞᱮᱡᱽ, ᱠᱚᱨᱚᱧᱡᱤᱭᱟᱹ, ᱟᱨ ᱱᱚᱰᱮ ᱫᱚ ᱱᱟᱦᱟᱜ 24 ᱥᱤᱴ ᱢᱮᱱᱟᱜᱼᱟ ᱥᱟᱱᱛᱟᱲᱤ ᱚᱱᱟᱨᱥ ᱞᱟᱹᱜᱤᱫ᱾ ᱟᱨ ᱫᱚ ᱱᱟᱦᱟᱜ ᱦᱩᱭᱩᱜ ᱠᱟᱱᱟ ᱢᱚᱭᱩᱨᱵᱷᱚᱸᱡᱽ ᱠᱚᱞᱮᱡᱽ ᱮᱱᱰ ᱮᱠᱟᱣᱩᱱᱴᱮᱱᱥᱤ, MCA ᱡᱟᱦᱟᱸ ᱵᱚ ᱞᱟᱹᱭᱮᱜᱼᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ, ᱱᱚᱰᱮ ᱦᱚᱸ 24 ᱥᱤᱴ ᱢᱮᱱᱟᱜᱼᱟ ᱥᱟᱱᱛᱟᱲᱤ ᱚᱱᱟᱨᱥ, ᱱᱚᱣᱟ ᱫᱚ ᱱᱟᱦᱟᱜ ᱵᱟᱨᱤᱯᱚᱫᱟ ᱨᱮᱜᱮ᱾ ᱟᱨ ᱢᱤᱫᱴᱤᱡ ᱫᱚ ᱦᱩᱭᱩᱜ ᱠᱟᱱᱟ ᱨᱳᱦᱤᱫᱟᱥ ᱥᱚᱨᱮᱱ ᱰᱤᱜᱽᱨᱤ ᱠᱚᱞᱮᱡᱽ, ᱠᱩᱱᱰᱟᱵᱟᱭ ᱩᱫᱽᱲᱟ᱾ ᱟᱨ ᱱᱚᱰᱮ ᱫᱚ 16, ᱢᱮᱱᱫᱚ 16ᱴᱤ ᱥᱤᱴ ᱢᱮᱱᱟᱜᱼᱟ ᱥᱟᱱᱛᱟᱲᱤ ᱚᱱᱟᱨᱥ᱾ ᱱᱩᱠᱩ ᱡᱟᱦᱟᱸ ᱯᱩᱱᱭᱟᱹ ᱠᱚᱞᱮᱡᱽ ᱤᱧ ᱢᱮᱱ ᱠᱮᱜᱼᱟ, ᱱᱩᱠᱩ ᱫᱚ ᱱᱟᱦᱟᱜ ᱢᱚᱭᱩᱨᱵᱷᱚᱸᱡᱽ ᱰᱤᱥᱴᱨᱤᱠ ᱨᱮ ᱢᱮᱱᱟᱜ ᱠᱚᱣᱟ, ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ᱾ ᱟᱨ ᱢᱤᱫᱴᱤᱡ ᱡᱟᱦᱟᱸ ᱰᱤᱜᱽᱨᱤ ᱠᱚᱞᱮᱡᱽ ᱛᱟᱵᱚ ᱢᱮᱱᱟᱜᱼᱟ, ᱚᱱᱟ ᱫᱚ FM autonomous college, ᱱᱚᱣᱟ ᱫᱚ ᱵᱟᱞᱮᱥᱚᱨ ᱰᱤᱥᱴᱨᱤᱠ ᱨᱮ ᱢᱮᱱᱟᱜᱼᱟ᱾ ᱟᱨ ᱱᱚᱰᱮ ᱫᱚ 32ᱴᱤ ᱚᱱᱟᱨᱥ ᱥᱤᱴ ᱱᱟᱦᱟᱜ ᱢᱮᱱᱟᱜ ᱟᱠᱟᱫᱼᱟ᱾ ᱛᱚ ᱡᱟᱦᱟᱸᱭ ᱯᱟᱹᱴᱷᱩᱣᱟᱹ ᱠᱚ ᱡᱩᱫᱤ ᱥᱟᱱᱛᱟᱲᱤ ᱚᱱᱟᱨᱥ ᱟᱛᱮ ᱯᱟᱲᱦᱟᱜ ᱥᱟᱱᱟᱭᱮᱫ ᱯᱮᱭᱟ, ᱚᱠᱛᱚ ᱵᱟᱝ ᱯᱚᱞᱚᱢ ᱠᱟᱛᱮ ᱟᱯᱮ ᱚᱱᱞᱟᱭᱤᱱ ᱫᱚᱠᱟᱱ ᱪᱟᱞᱟᱣ ᱠᱟᱛᱮ ᱥᱟᱱᱛᱟᱲᱤ ᱚᱱᱟᱨᱥ ᱨᱮ ᱟᱯᱮ ᱮᱯᱞᱟᱭ ᱯᱮ᱾ ᱛᱚ ᱱᱚᱰᱮ ᱱᱟᱦᱟᱜ ᱟᱨ ᱢᱤᱫᱴᱤᱡ ᱠᱟᱛᱷᱟᱧ ᱞᱟᱹᱭ ᱫᱚᱦᱚ ᱠᱟᱜ ᱠᱟᱱᱟ, ᱟᱵᱚ ᱡᱩᱫᱤ ᱱᱚᱣᱟ ᱢᱚᱬᱮ ᱜᱚᱴᱟᱝ ᱠᱚᱞᱮᱡᱽ ᱨᱮ ᱡᱩᱫᱤ ᱴᱳᱴᱟᱞ ᱥᱤᱴ ᱵᱚ ᱦᱤᱥᱟᱹᱵᱟ ᱟᱵᱚ, 144 ᱥᱟᱱᱛᱟᱲᱤ ᱚᱱᱟᱨᱥ ᱥᱤᱴ ᱱᱟᱦᱟᱜ ᱢᱮᱱᱟᱜᱼᱟ᱾ ᱟᱨ ᱡᱩᱫᱤ ᱟᱵᱚ PG ᱨᱮᱵᱚ ᱧᱮᱞᱟ, ᱡᱟᱦᱟᱸ PG ᱨᱮ ᱢᱮᱱᱫᱚ MSc BD university ᱟᱨ ᱵᱟᱝ ᱢᱚᱦᱟᱨᱟᱡᱽ ᱥᱨᱤᱨᱟᱢᱪᱚᱸᱫᱽᱨᱚ ᱵᱷᱚᱸᱡᱽᱫᱮᱣ ᱤᱭᱩᱱᱤᱵᱷᱟᱨᱥᱤᱴᱤ ᱛᱚᱠᱚᱛᱯᱩᱨ ᱵᱟᱨᱤᱯᱚᱫᱟ, ᱱᱚᱰᱮ ᱫᱚ 50ᱴᱤ ᱥᱤᱴ ᱟᱛᱮ ᱱᱟᱦᱟᱜ ᱥᱟᱱᱛᱟᱞᱤ PG seat ᱢᱮᱱᱟᱜᱼᱟ᱾ ᱟᱨ MPC autonomous college ᱛᱚᱠᱚᱛᱯᱩᱨ ᱵᱟᱨᱤᱯᱚᱫᱟ, ᱱᱚᱰᱮ ᱫᱚ 32ᱴᱤ ᱥᱤᱴ PG ᱞᱟᱹᱜᱤᱫ ᱢᱮᱱᱟᱜᱼᱟ᱾ ᱱᱚᱝᱠᱟᱛᱮ ᱡᱩᱫᱤ ᱱᱚᱰᱮ ᱵᱟᱨᱭᱟ ᱤᱱᱥᱴᱤᱴᱤᱭᱩᱴ ᱨᱮᱱᱟᱜ ᱵᱚ ᱧᱮᱞᱟ, ᱮᱱᱠᱷᱟᱱ ᱫᱚ 82 PG seat ᱦᱩᱭᱩᱜ ᱠᱟᱱᱟ᱾ ᱛᱚ ᱱᱤᱭᱟᱹ ᱡᱮᱠᱷᱟ ᱡᱟᱦᱟᱸ ᱯᱟᱹᱴᱷᱩᱣᱟᱹ ᱠᱚ PG ᱠᱚ ᱮᱯᱞᱟᱭ ᱠᱮᱫ ᱫᱚ, ᱛᱚ ᱱᱚᱣᱟ ᱞᱟᱦᱟ ᱨᱮᱫᱚ ᱡᱟᱦᱟᱸᱭ ᱥᱟᱱᱛᱟᱞᱤ MIL 100 mark ᱡᱟᱦᱟᱸᱭ ᱠᱚᱣᱟᱜ ᱛᱟᱦᱮᱸ ᱠᱟᱱᱟ, ᱩᱱᱠᱩ ᱦᱚᱸ ᱫᱟᱣ ᱠᱚ ᱧᱟᱢ ᱞᱮᱜᱼᱟ, ᱢᱮᱱᱠᱷᱟᱱ ᱱᱤᱭᱟᱹ ᱡᱮᱠᱷᱟ ᱫᱚ ᱩᱱᱠᱩ ᱯᱟᱹᱴᱷᱩᱣᱟᱹ ᱫᱟᱣ ᱵᱟᱠᱚ ᱧᱟᱢ ᱞᱮᱜᱼᱟ᱾ ᱚᱱᱞᱤ ᱡᱟᱦᱟᱸᱭ ᱯᱟᱹᱴᱷᱩᱣᱟᱹ ᱠᱚᱣᱟᱜ ᱚᱱᱟᱨᱥ ᱛᱟᱦᱮᱸ ᱠᱟᱱᱟ ᱟᱨ ᱵᱟᱝ ᱡᱟᱦᱟᱸᱭ ᱠᱚ 200 ᱢᱟᱨᱠ ᱨᱮᱱᱟᱜ MIL ᱱᱟᱦᱟᱜ ᱛᱟᱠᱚ ᱛᱟᱦᱮᱸ ᱠᱟᱱ ᱛᱟᱦᱮᱸᱱ, ᱩᱱᱠᱩ ᱯᱟᱹᱴᱷᱩᱣᱟᱹ ᱜᱮ ᱫᱟᱣ ᱠᱚ ᱧᱟᱢ ᱠᱮᱜᱼᱟ᱾ ᱛᱚ ᱚᱱᱟᱛᱮ ᱡᱟᱦᱟᱸᱭ ᱯᱟᱹᱴᱷᱩᱣᱟᱹ ᱠᱚ ᱟᱜᱟᱢ ᱫᱤᱱ ᱨᱮ ᱥᱟᱱᱛᱟᱲᱤ ᱛᱮ PG ᱪᱮ PhD ᱯᱟᱲᱦᱟᱜ ᱨᱮᱱᱟᱜ ᱤᱪᱪᱷᱟ ᱛᱟᱯᱮ ᱢᱮᱱᱟᱜ ᱟᱠᱟᱫᱼᱟ, ᱩᱱᱠᱩ ᱠᱚᱫᱚ ᱟᱯᱮ ᱥᱟᱱᱛᱟᱲᱤ ᱚᱱᱟᱨᱥ ᱟᱛᱮᱜᱮ ᱜᱨᱮᱡᱩᱭᱮᱥᱚᱱ ᱚᱞᱚᱜ ᱯᱮ᱾ ᱟᱨ ᱵᱟᱝᱠᱷᱟᱱ ᱫᱚ ᱡᱩᱫᱤ ᱟᱯᱮ MIL ᱱᱟᱦᱟᱜ ᱯᱮ ᱦᱟᱛᱟᱣ ᱜᱮᱭᱟ, MIL ᱦᱚᱸ ᱱᱟᱦᱟᱜ ᱦᱟᱛᱟᱣ ᱯᱮᱜᱮ, ᱢᱟᱱᱟ ᱫᱚ ᱵᱟᱝ ᱠᱟᱱᱟ, MIL ᱦᱟᱛᱟᱣ ᱠᱟᱛᱮ ᱦᱚᱸ ᱵᱮᱱᱤᱯᱷᱤᱴ ᱢᱮᱱᱟᱜᱼᱟ᱾ ᱢᱮᱱᱠᱷᱟᱱ MIL ᱦᱟᱛᱟᱣ ᱠᱟᱛᱮ ᱥᱟᱱᱛᱟᱲᱤ PG ᱨᱮᱱᱟᱜ ᱫᱟᱣ ᱫᱚ ᱱᱤᱛᱚᱜ ᱵᱟᱹᱭ ᱵᱟᱹᱭᱛᱮ ᱜᱚᱵᱷᱢᱮᱱᱴᱟᱜ ᱡᱟᱦᱟᱸ ᱜᱟᱭᱤᱰᱞᱟᱭᱤᱱ, ᱚᱱᱟ ᱠᱚ ᱵᱟᱹᱭ ᱵᱟᱹᱭᱛᱮ ᱵᱚᱫᱚᱞᱚᱜ ᱠᱟᱱᱟ᱾ ᱛᱚ ᱚᱱᱟ ᱦᱤᱥᱟᱹᱵ ᱛᱮ ᱡᱩᱫᱤ ᱟᱯᱮ ᱟᱜᱟᱢ ᱫᱤᱱ ᱨᱮ ᱥᱟᱱᱛᱟᱲᱤ ᱛᱮ PG ᱯᱟᱲᱦᱟᱜ ᱨᱮᱱᱟᱜ ᱟᱯᱮᱭᱟᱜ ᱤᱪᱪᱷᱟᱹ ᱛᱟᱯᱮ ᱛᱟᱦᱮᱱ ᱠᱟᱱᱟ, ᱮᱱᱠᱷᱟᱱ ᱫᱚ ᱜᱨᱮᱡᱩᱭᱮᱥᱚᱱ ᱨᱮ ᱟᱯᱮ ᱥᱟᱱᱛᱟᱲᱤ ᱚᱱᱟᱨᱥ ᱦᱟᱛᱟᱣ ᱯᱮ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱱᱚᱣᱟ ᱢᱟ ᱱᱟᱦᱟᱜ ᱯᱮ ᱚᱱᱟᱨᱥ ᱯᱮ ᱦᱟᱛᱟᱣ ᱠᱮᱜᱼᱟ ᱯᱮ, ᱤᱱᱟᱹ ᱯᱚᱨᱮ ᱚᱱᱟ ᱯᱷᱚᱨᱢ ᱮᱯᱞᱟᱭ ᱡᱚᱠᱷᱚᱱ ᱢᱤᱫᱴᱤᱡ ᱚᱯᱥᱚᱱ ᱦᱤᱡᱩᱜ ᱠᱟᱱᱟ ᱱᱚᱣᱟ ᱜᱨᱮᱡᱩᱭᱮᱥᱚᱱ ᱮᱯᱞᱟᱭ ᱨᱮᱫᱚ, ᱢᱤᱫᱴᱤᱡ ᱫᱚ ᱦᱩᱭᱩᱜ ᱠᱟᱱᱟ ᱢᱚᱫᱚᱨ ᱴᱚᱝ ᱟᱨ ᱢᱤᱫᱴᱤᱡ ᱫᱚ ᱦᱩᱭᱩᱜ ᱠᱟᱱᱟ ᱨᱤᱞᱤᱡᱤᱭᱚᱱ᱾ ᱛᱚ ᱚᱱᱟ ᱢᱚᱫᱚᱨ ᱴᱚᱝ ᱨᱮ ᱟᱵᱚᱣᱟᱜ ᱥᱟᱱᱛᱟᱲᱤ ᱡᱟᱦᱟᱸ ᱢᱟᱛᱨᱩᱵᱷᱟᱥᱟ ᱪᱮ ᱢᱚᱫᱚᱨ ᱴᱚᱝ, ᱚᱱᱟ ᱦᱚᱸ ᱛᱟᱵᱚ ᱦᱤᱡᱩᱜ ᱠᱟᱱᱟ᱾ ᱛᱚ ᱚᱱᱟᱛᱮ ᱥᱟᱱᱟᱢ ᱯᱟᱹᱴᱷᱩᱣᱟᱹ ᱠᱚᱴᱷᱮᱱ ᱟᱨᱫᱟᱥ ᱟᱨ ᱵᱟᱝ ᱱᱮᱦᱚᱨ ᱛᱟᱦᱮᱱ ᱠᱟᱱᱟ, ᱟᱵᱚᱣᱟᱜ ᱡᱟᱦᱟᱸ ᱡᱟᱱᱟᱢ ᱟᱲᱟᱝ ᱪᱮ ᱢᱟᱛᱨᱩᱵᱷᱟᱥᱟ ᱪᱮ ᱢᱚᱫᱚᱨ ᱴᱚᱝ, ᱡᱮᱦᱮᱛᱩ ᱥᱟᱢᱥ ᱯᱳᱨᱴᱟᱞ ᱨᱮ ᱚᱱᱟ ᱢᱮᱱᱫᱚ ᱟᱵᱚᱣᱟᱜ ᱥᱟᱱᱛᱟᱲᱤ ᱛᱟᱵᱚ ᱦᱤᱡᱩᱜ ᱠᱟᱱᱟ, ᱛᱚ ᱟᱵᱚ ᱫᱚ ᱡᱚᱛᱚ ᱦᱚᱲ ᱜᱮ ᱥᱟᱱᱛᱟᱲᱤ ᱚᱯᱥᱚᱱ ᱜᱮᱵᱚ ᱪᱩᱡᱽ ᱢᱟ᱾ ᱟᱨ ᱫᱚᱥᱟᱨ ᱫᱚ ᱦᱩᱭᱩᱜ ᱠᱟᱱᱟ ᱡᱟᱦᱟᱸ ᱨᱤᱞᱤᱡᱤᱭᱚᱱ, ᱡᱮᱦᱮᱛᱩ ᱟᱵᱚ ᱥᱟᱨᱱᱟ ᱫᱷᱚᱨᱚᱢ ᱠᱳᱰ ᱵᱚ ᱠᱷᱚᱡᱚᱜ ᱠᱟᱱ ᱜᱮᱭᱟ, ᱢᱮᱱᱠᱷᱟᱱ ᱱᱤᱛ ᱫᱷᱟᱹᱵᱤᱡ ᱛᱮ ᱥᱟᱨᱱᱟ ᱫᱷᱚᱨᱚᱢ ᱨᱮᱱᱟᱜ ᱡᱟᱦᱟᱸ ᱠᱚᱞᱚᱢ ᱠᱳᱰ, ᱚᱱᱟ ᱥᱮᱱᱴᱨᱟᱞ ᱜᱚᱵᱷᱢᱮᱱᱴ ᱯᱟᱦᱴᱟ ᱠᱷᱚᱱ ᱵᱟᱵᱚ ᱧᱟᱢ ᱟᱠᱟᱫᱼᱟ᱾ ᱛᱚ ᱚᱱᱟᱛᱮ ᱛᱩᱨᱩᱭ ᱜᱚᱴᱟᱝ ᱮᱴᱟᱜ ᱫᱷᱚᱨᱚᱢ ᱠᱚ ᱦᱤᱡᱩᱜ ᱠᱟᱱ ᱥᱟᱶᱛᱮ ᱢᱤᱫᱴᱤᱡ ᱚᱫᱟᱨᱥ ᱨᱮᱱᱟᱜ ᱠᱚᱞᱚᱢ ᱦᱤᱡᱩᱜ ᱠᱟᱱᱟ᱾ ᱛᱚ ᱚᱱᱟᱛᱮ ᱡᱮᱦᱮᱛᱩ ᱟᱵᱚ ᱦᱤᱱᱫᱩ ᱦᱚᱸᱵᱚ ᱵᱟᱝ ᱠᱟᱱᱟ, ᱠᱷᱨᱤᱥᱴᱟᱱ ᱦᱚᱸ ᱵᱟᱝ, ᱪᱮ ᱤᱥᱞᱟᱢ, ᱪᱮ ᱡᱚᱭᱱᱚ, ᱵᱳᱫᱷ, ᱱᱚᱣᱟ ᱠᱚᱦᱚᱸ ᱵᱷᱤᱛᱤᱨ ᱠᱷᱚᱱ ᱵᱚ ᱵᱟᱝ ᱠᱟᱱ ᱠᱷᱟᱱ, ᱚᱸᱰᱮ ᱡᱟᱦᱟᱸ ᱚᱫᱟᱨᱥ ᱠᱚᱞᱚᱢ ᱦᱤᱡᱩᱜ ᱠᱟᱱ ᱫᱚ, ᱚᱱᱟ ᱟᱵᱚ ᱚᱫᱟᱨᱥ ᱠᱚᱞᱚᱢ ᱵᱚ ᱯᱮᱨᱮᱡ ᱫᱟᱲᱮᱭᱟᱜᱼᱟ᱾ ᱟᱹᱰᱤᱜᱟᱱ ᱯᱟᱹᱴᱷᱩᱣᱟᱹ ᱪᱮ ᱜᱟᱨᱰᱤᱭᱟᱱ ᱠᱚᱣᱟᱜ ᱱᱚᱣᱟ ᱢᱤᱫᱴᱤᱡ ᱦᱤᱫᱤᱡ ᱛᱟᱦᱮᱱᱟ, ᱯᱟᱪᱷᱮ ᱡᱮᱦᱮᱛᱩ ᱤᱧ ᱳᱰᱤᱥᱟ ᱨᱤᱧ ᱡᱟᱱᱟᱢ ᱟᱠᱟᱱᱟ, ᱳᱰᱤᱥᱟ ᱨᱮᱱᱟᱜ ᱢᱩᱲ ᱵᱷᱟᱥᱟ ᱡᱟᱦᱟᱸ ᱳᱰᱤᱥᱟ ᱨᱟᱡᱽ ᱵᱷᱟᱥᱟ ᱦᱩᱭᱩᱜ ᱠᱟᱱᱟ ᱩᱰᱤᱭᱟᱹ, ᱯᱟᱪᱷᱮ ᱢᱟᱛᱨᱩ ᱵᱷᱟᱥᱟ ᱨᱮ ᱩᱰᱤᱭᱟᱹ ᱵᱚᱫᱚᱞ ᱛᱮ ᱥᱟᱱᱛᱟᱲᱤ ᱡᱩᱫᱤᱧ ᱚᱞᱟ, ᱯᱟᱪᱷᱮ ᱟᱜᱟᱢ ᱫᱤᱱ ᱨᱮ ᱪᱟᱹᱠᱨᱤ ᱱᱚᱠᱨᱤ ᱠᱚ ᱵᱟᱝ ᱧᱟᱢᱚᱜᱼᱟ ᱪᱮ ᱪᱮᱫ ᱮᱴᱠᱮᱴᱚᱬᱮ ᱦᱩᱭᱩᱜᱼᱟ᱾ ᱟᱨᱦᱚᱸ ᱚᱱᱠᱟᱜᱮ ᱡᱮᱦᱮᱛᱩ ᱵᱟᱹᱲᱛᱤ ᱠᱟᱛᱮ ᱱᱚᱣᱟ ᱫᱚ ᱦᱤᱱᱫᱩ ᱱᱟᱦᱟᱜ ᱨᱤᱞᱤᱡᱚᱱ ᱵᱚ ᱚᱞᱮᱫ ᱛᱟᱦᱮᱱ, ᱛᱚ ᱡᱮᱦᱮᱛᱩ ᱚᱫᱚᱨᱥ ᱨᱮᱱᱟᱜ ᱠᱚᱞᱚᱢ ᱦᱤᱡᱩᱜ ᱠᱟᱱᱟ, ᱛᱚ ᱟᱵᱚ ᱚᱫᱚᱨᱥ ᱨᱮᱵᱚ ᱯᱮᱨᱮᱡ ᱢᱟ᱾ ᱛᱚ ᱟᱞᱚᱵᱚ ᱦᱤᱫᱤᱡᱚᱜ ᱢᱟ ᱡᱮ ᱵᱟᱝ ᱤᱧᱟᱹᱜ ᱢᱟᱛᱨᱩ ᱵᱷᱟᱥᱟ ᱪᱮ ᱢᱚᱫᱚᱨ ᱴᱚᱝ ᱯᱟᱪᱷᱮ ᱥᱟᱱᱛᱟᱲᱤᱧ ᱮᱢᱟ, ᱪᱮ ᱤᱧᱟᱹᱜ ᱨᱤᱞᱤᱡᱚᱱ ᱯᱟᱪᱷᱮ ᱚᱫᱚᱨᱥ ᱤᱧ ᱮᱢ ᱠᱷᱟᱱ ᱤᱧ ᱯᱟᱪᱷᱮ ᱵᱟᱹᱧ ᱥᱤᱞᱮᱠᱥᱚᱱᱚᱜᱼᱟ, ᱯᱟᱪᱷᱮ ᱟᱜᱟᱢ ᱫᱤᱱ ᱨᱮ ᱪᱮᱫ ᱠᱚ ᱮᱴᱠᱮᱴᱚᱬᱮ ᱦᱩᱭᱩᱜᱼᱟ, ᱱᱚᱝᱠᱟ ᱫᱚ ᱪᱮᱫ ᱦᱚᱸ ᱵᱟᱝ ᱠᱟᱱᱟ᱾ ᱛᱚ ᱱᱤᱱᱟᱹᱜ ᱜᱮ ᱛᱮᱦᱮᱧᱟᱜ ᱵᱷᱤᱰᱤᱭᱳ ᱫᱚ ᱞᱟᱹᱭ ᱥᱟᱱᱟᱧ ᱠᱟᱱ ᱛᱟᱦᱮᱸᱫ᱾ ᱚᱠᱛᱚ ᱢᱟ ᱱᱟᱦᱟᱜ ᱯᱚᱞᱚᱢ ᱟᱠᱟᱱ ᱜᱮ, ᱡᱟᱦᱟᱸᱭ ᱯᱟᱹᱴᱷᱩᱣᱟᱹ ᱠᱚ ᱮᱱᱦᱚᱸ ᱱᱤᱛᱚᱜ ᱚᱠᱛᱚ ᱢᱮᱱᱟᱜ ᱜᱮᱭᱟ, 17/6 6, ᱢᱮᱱᱫᱚ ᱡᱩᱱ 17 ᱫᱷᱟᱹᱵᱤᱡ ᱯᱷᱚᱨᱢ ᱮᱯᱞᱟᱭ ᱨᱮᱱᱟᱜ ᱰᱮᱴ ᱢᱮᱱᱟᱜ ᱟᱠᱟᱫᱼᱟ᱾ ᱛᱚ ᱟᱯᱮ ᱩᱱᱟᱹᱜ ᱫᱤᱱ ᱚᱠᱛᱚ ᱵᱟᱝ ᱛᱟᱺᱜᱤ ᱠᱟᱛᱮᱫ ᱱᱚᱣᱟ ᱵᱷᱤᱰᱤᱭᱳ ᱧᱮᱞ ᱥᱟᱶ ᱛᱮᱜᱮ ᱡᱟᱦᱟᱸᱭ ᱠᱚᱣᱟᱜ ᱜᱨᱮᱡᱩᱭᱮᱥᱚᱱ, ᱢᱮᱱᱫᱚ +3 ᱥᱟᱱᱛᱟᱲᱤ ᱚᱱᱟᱨᱥ ᱟᱛᱮ ᱯᱟᱲᱦᱟᱜ ᱨᱮᱱᱟᱜ ᱛᱟᱯᱮ ᱢᱮᱱᱟᱜᱼᱟ ᱠᱚᱞᱮᱡᱽ ᱨᱮ, ᱱᱚᱣᱟ ᱫᱚ ᱯᱷᱩᱞ ᱡᱟᱦᱟᱸ ᱥᱟᱨᱴᱤᱯᱷᱤᱠᱮᱴ ᱯᱮ ᱧᱟᱢᱟ, ᱜᱚᱵᱷᱢᱮᱱᱴᱟᱜ ᱨᱮᱠᱚᱜᱱᱟᱭᱡᱮᱥᱚᱱ ᱤᱱᱥᱴᱤᱴᱤᱭᱩᱴ ᱠᱷᱚᱱ ᱟᱯᱮ ᱯᱟᱲᱦᱟᱜ ᱨᱮᱱᱟᱜ ᱫᱟᱣ ᱯᱮ ᱧᱟᱢᱟ᱾ ᱟᱨ ᱱᱚᱣᱟ ᱫᱚ ᱰᱤᱥᱴᱮᱱᱥ ᱠᱳᱨᱥ ᱫᱚ ᱵᱟᱝ ᱠᱟᱱᱟ, ᱨᱮᱜᱩᱞᱟᱨ ᱠᱳᱨᱥ ᱠᱟᱱᱟ, ᱠᱚᱞᱮᱡᱽ ᱪᱟᱞᱟᱜ ᱯᱟᱲᱟᱜᱼᱟ, ᱠᱞᱟᱥ ᱦᱩᱭᱩᱜᱼᱟ, ᱚᱱᱠᱟᱱᱟᱜ ᱠᱳᱨᱥ ᱠᱟᱱᱟ᱾ ᱩᱱᱠᱩ ᱠᱚ ᱟᱯᱮ ᱚᱠᱛᱚ ᱵᱟᱝ ᱯᱚᱞᱚᱢ ᱠᱟᱛᱮ ᱯᱷᱚᱨᱢ ᱮᱯᱞᱟᱭ ᱯᱮ᱾ ᱚᱱᱞᱟᱭᱤᱱ ᱫᱚᱠᱟᱱ ᱯᱮ ᱪᱟᱞᱟᱣᱮᱱ ᱠᱷᱟᱱ ᱜᱮ ᱟᱯᱮ ᱚᱱᱟ ᱨᱮᱱᱟᱜ ᱯᱷᱚᱨᱢ ᱯᱮ, +3 ᱨᱮᱱᱟᱜ ᱯᱮ ᱢᱮᱛᱟᱫ ᱠᱚ ᱠᱷᱟᱱ ᱜᱮ ᱩᱱᱠᱩ ᱠᱚ ᱵᱟᱲᱟᱭ ᱟᱠᱟᱫᱼᱟ᱾ ᱟᱨ ᱮᱱᱦᱚᱸ ᱚᱱᱟ ᱥᱟᱭᱤᱴ ᱤᱧ ᱞᱟᱹᱭ ᱟᱯᱮ ᱠᱟᱱᱟ, ᱡᱟᱦᱟᱸ ᱯᱤᱡᱤ ᱨᱮᱱᱟᱜ ᱡᱟᱦᱟᱸ ᱥᱟᱭᱤᱴ ᱛᱟᱦᱮᱸ ᱠᱟᱱᱟ, ᱚᱱᱟᱜᱮ ᱤᱭᱩᱡᱤ ᱪᱮ +3 ᱨᱮᱱᱟᱜ ᱥᱟᱭᱤᱴ ᱦᱚᱸ ᱠᱟᱱᱟ᱾ ᱚᱱᱟ ᱥᱟᱭᱤᱴ ᱫᱚ ᱦᱩᱭᱩᱜ ᱠᱟᱱᱟ www.samsodisha.gov.in᱾ ᱫᱚᱦᱲᱟᱧ ᱞᱟᱹᱭᱮᱫᱼᱟ, www.samsodisha.gov.in᱾ ᱟᱨ ᱡᱟᱦᱟᱸᱭ ᱯᱟᱹᱴᱷᱩᱣᱟᱹ ᱠᱚᱣᱟᱜ ᱡᱩᱫᱤ ᱱᱚᱣᱟ ᱤᱫᱤ ᱠᱟᱛᱮ ᱟᱨᱦᱚᱸ ᱵᱟᱹᱲᱛᱤ ᱵᱟᱰᱟᱭ ᱨᱮᱱᱟᱜ ᱛᱟᱯᱮ ᱥᱟᱱᱟ ᱛᱟᱦᱮᱱ ᱠᱟᱱᱟ, ᱮᱱᱠᱷᱟᱱ ᱫᱚ ᱤᱧᱟᱹᱜ ᱯᱷᱳᱱ ᱱᱚᱢᱵᱚᱨ ᱨᱮᱯᱮ ᱯᱷᱳᱱ ᱫᱟᱲᱮᱭᱟᱜ ᱛᱮ ᱟᱯᱮᱭᱟᱜ ᱡᱟᱦᱟᱸ ᱱᱚᱣᱟ ᱨᱮᱱᱟᱜ ᱠᱳᱨᱥ ᱤᱫᱤ ᱠᱟᱛᱮ ᱵᱟᱵᱚᱫ ᱵᱟᱰᱟᱭ ᱨᱮᱱᱟᱜ ᱛᱟᱯᱮ ᱢᱮᱱᱟᱜᱼᱟ᱾ ᱤᱧᱟᱹᱜ ᱱᱚᱢᱵᱚᱨ ᱦᱩᱭᱩᱜ ᱠᱟᱱᱟ 6372357371᱾ ᱤᱧᱟᱹᱜ ᱱᱚᱢᱵᱚᱨ ᱦᱩᱭᱩᱜ ᱠᱟᱱᱟ 6372357371᱾ ᱟᱨ ᱱᱚᱣᱟ ᱱᱟᱦᱟᱜ ᱟᱨᱦᱚᱸ ᱠᱤᱪᱷᱩ ᱜᱟᱱ ᱦᱚᱲᱟᱜ ᱦᱤᱫᱤᱡ ᱛᱟᱦᱮᱱ ᱠᱟᱱᱟ, ᱤᱧᱟᱹᱜ ᱢᱟ +2 ᱡᱟᱦᱟᱸᱧ ᱯᱟᱲᱦᱟᱣ ᱟᱠᱟᱱ ᱫᱚ, ᱢᱮᱱᱫᱚ ᱠᱚᱞᱮᱡᱽ ᱠᱷᱚᱱ ᱱᱟᱦᱟᱜ ᱡᱟᱦᱟᱸ +2ᱧ ᱯᱟᱲᱦᱟᱣ ᱟᱠᱟᱱᱟ, ᱚᱱᱟ ᱨᱮᱢᱟ ᱤᱧᱟᱹᱜ ᱥᱟᱱᱛᱟᱲ ᱥᱟᱵᱡᱮᱠᱴ ᱢᱟ ᱵᱟᱝ ᱛᱟᱦᱮᱸ ᱠᱟᱱᱟ᱾ ᱮᱱᱠᱷᱟᱱ ᱠᱤ ᱤᱧ ᱥᱟᱱᱛᱟᱲᱤ ᱛᱮ +3 ᱨᱮ ᱚᱱᱟᱨᱥ ᱤᱧ ᱯᱚᱠᱟᱣ ᱫᱟᱲᱮᱭᱟᱜᱼᱟ? ᱛᱚ ᱦᱮᱸ, ᱟᱯᱮ ᱯᱮ ᱯᱚᱠᱟᱣ ᱫᱟᱲᱮᱭᱟᱜᱼᱟ, ᱡᱮᱦᱮᱛᱩ ᱳᱰᱤᱥᱟ ᱯᱚᱱᱚᱛ ᱨᱮ, ᱢᱮᱱᱫᱚ ᱦᱟᱭ ᱥᱠᱩᱞ ᱨᱮᱦᱚᱸ ᱥᱟᱱᱛᱟᱲᱤ ᱥᱟᱵᱡᱮᱠᱴ ᱵᱟᱹᱱᱩᱜᱼᱟ, ᱪᱮ +2 ᱨᱮᱦᱚᱸ ᱥᱟᱱᱛᱟᱲᱤ ᱥᱟᱵᱡᱮᱠᱴ ᱵᱟᱹᱱᱩᱜᱼᱟ᱾ ᱛᱚ ᱚᱱᱟ ᱞᱮᱠᱟᱛᱮ ᱟᱯᱮᱭᱟᱜ ᱚᱱᱟ +2 ᱨᱮ ᱥᱟᱱᱛᱟᱲᱤ ᱥᱟᱵᱡᱮᱠᱴ ᱵᱟᱝ ᱛᱟᱦᱮᱱ ᱨᱮᱦᱚᱸ, ᱟᱯᱮ ᱱᱚᱣᱟ +3 ᱨᱮ ᱥᱟᱱᱛᱟᱲᱤ ᱚᱱᱟᱨᱥ ᱯᱮ ᱯᱚᱠᱟᱣ ᱫᱟᱲᱮᱭᱟᱜᱼᱟ᱾ ᱛᱚ ᱱᱚᱣᱟ ᱫᱚ ᱱᱟᱦᱟᱜ ᱢᱟᱨᱠ ᱵᱮᱥᱤᱥ ᱛᱮ ᱥᱤᱞᱮᱠᱥᱚᱱᱚᱜᱼᱟ᱾ ᱡᱟᱦᱟᱸᱭ ᱠᱚᱣᱟᱜ ᱯᱟᱨᱥᱮᱱᱴᱮᱡᱽ ᱠᱚ ᱰᱷᱮᱨ ᱰᱷᱮᱨ ᱢᱮᱱᱟᱜᱼᱟ ᱟᱨ ᱵᱟᱝ ᱠᱚᱢ ᱦᱚᱸ ᱢᱮᱱᱟᱜᱼᱟ, ᱡᱚᱛᱚ ᱜᱮᱯᱮ ᱧᱟᱢᱟ᱾ ᱡᱮᱦᱮᱛᱩ ᱟᱜᱟᱢ ᱫᱤᱱ ᱨᱮ ᱱᱚᱣᱟ ᱢᱟᱲᱟᱝ ᱛᱮ ᱟᱹᱰᱤᱜᱟᱱ ᱚᱱᱟᱨᱥ ᱥᱤᱴ ᱯᱷᱟᱸᱠᱟ ᱛᱟᱦᱮᱸ ᱠᱟᱱᱟ᱾ ᱛᱚ ᱳᱰᱤᱥᱟ ᱨᱮᱱ, ᱡᱷᱟᱲᱠᱷᱚᱸᱰ ᱨᱮᱱ ᱪᱮ ᱵᱤᱦᱟᱨ ᱨᱮᱱ ᱡᱟᱦᱟᱸᱭ ᱜᱮ ᱯᱟᱹᱴᱷᱩᱣᱟᱹ ᱠᱚ ᱟᱯᱮ ᱚᱱᱛᱮ ᱨᱮ ᱯᱟᱲᱦᱟᱜ ᱨᱮᱱᱟᱜ ᱫᱟᱣ ᱵᱟᱯᱮ ᱧᱟᱢᱮᱫᱼᱟ, ᱟᱯᱮ ᱱᱚᱰᱮ ᱦᱮᱡ ᱠᱟᱛᱮ ᱟᱯᱮ ᱱᱚᱰᱮ ᱯᱟᱲᱦᱟᱜ ᱨᱮᱱᱟᱜ ᱫᱟᱣ ᱯᱮ ᱦᱟᱛᱟᱣ ᱫᱟᱲᱮᱭᱟᱜᱼᱟ᱾ ᱟᱨ ᱱᱚᱣᱟ ᱡᱟᱦᱟᱸ 144, ᱡᱟᱦᱟᱸ 144 ᱥᱤᱴ ᱚᱱᱟᱨᱥ ᱨᱮᱱᱟᱜ ᱢᱮᱱᱟᱜᱼᱟ, ᱟᱵᱚ ᱡᱚᱛᱚ ᱦᱚᱲ ᱵᱚ ᱠᱩᱨᱩᱢᱩᱴᱩᱭ ᱢᱟ ᱡᱮ ᱟᱵᱚ ᱱᱚᱣᱟ ᱥᱤᱴ ᱵᱚ ᱯᱮᱨᱮᱡᱽ ᱢᱟ᱾ ᱛᱚᱵᱮ ᱮᱱᱟᱝ ᱜᱮ ᱟᱜᱟᱢ ᱫᱤᱱ ᱨᱮ ᱟᱨᱦᱚᱸ ᱮᱴᱟᱜ ᱡᱟᱦᱟᱸ ᱠᱚᱞᱮᱡᱽ ᱠᱚ ᱢᱮᱱᱟᱜᱼᱟ, ᱚᱱᱟ ᱠᱚᱨᱮ ᱟᱵᱚ ᱥᱟᱱᱛᱟᱲᱤ ᱚᱱᱟᱨᱥ ᱥᱤᱴ ᱜᱮ ᱥᱚᱨᱠᱟᱨ ᱴᱷᱮᱱ ᱢᱟ ᱰᱤᱢᱟᱱᱰ ᱛᱟᱦᱮᱱ ᱠᱟᱱ ᱜᱮᱭᱟ, ᱚᱱᱟ ᱥᱤᱴ ᱟᱵᱚᱭ ᱠᱷᱩᱞᱟᱹᱣ ᱟᱵᱚᱱᱟ᱾ ᱡᱩᱫᱤ ᱟᱵᱚ ᱡᱟᱦᱟᱸ ᱛᱤᱱᱟᱹᱜ ᱵᱚ ᱧᱟᱢ ᱟᱠᱟᱫ, ᱱᱤᱱᱟᱹᱜ ᱜᱮ ᱡᱩᱫᱤ ᱟᱵᱚ ᱵᱟᱵᱚ ᱯᱮᱨᱮᱡᱟ, ᱮᱱᱠᱷᱟᱱᱮ ᱢᱮᱱᱟ, ᱟᱯᱮ ᱢᱟ ᱡᱟᱦᱟᱸ ᱛᱤᱱᱟᱹᱜ ᱤᱧ ᱮᱢ ᱟᱠᱟᱫ ᱯᱮᱭᱟ, ᱚᱱᱟ ᱜᱮ ᱵᱟᱯᱮ ᱯᱮᱨᱮᱡ ᱫᱟᱲᱮᱭᱟᱜ ᱠᱟᱱᱟ, ᱟᱨ ᱪᱮᱫᱟᱜ ᱯᱮ ᱠᱷᱚᱡᱽ ᱠᱟᱱᱟ? ᱟᱨ ᱵᱟᱹᱲᱛᱤ ᱠᱟᱛᱮ ᱡᱩᱫᱤ ᱯᱞᱟᱥ 3 ᱨᱮ ᱡᱩᱫᱤ ᱟᱹᱰᱤ ᱠᱚᱢ ᱵᱚ ᱚᱞᱚᱜᱼᱟ, ᱮᱱᱠᱷᱟᱱ ᱫᱚ ᱟᱵᱚ ᱯᱤᱡᱤ ᱥᱤᱴ ᱵᱟᱵᱚ ᱯᱮᱨᱮᱡ ᱫᱟᱲᱮᱭᱟᱜᱼᱟ᱾ ᱛᱚ ᱟᱨᱦᱚᱸ ᱮᱴᱟᱜ ᱤᱭᱩᱱᱤᱵᱷᱟᱨᱥᱤᱴᱤ ᱠᱚᱦᱚᱸ ᱢᱮᱱᱟᱜᱼᱟ, ᱪᱮ ᱠᱚᱞᱮᱡᱽ ᱠᱚᱦᱚᱸ ᱢᱮᱱᱟᱜᱼᱟ, ᱚᱱᱟ ᱠᱚᱨᱮ ᱦᱚᱸ ᱟᱵᱚ ᱥᱟᱱᱛᱟᱲ ᱯᱤᱡᱤ ᱵᱚ ᱠᱷᱩᱞᱟᱹᱣ ᱨᱮᱱᱟᱜ ᱰᱤᱢᱟᱱᱰ ᱪᱟᱞᱟᱜ ᱠᱟᱱ ᱜᱮᱭᱟ ᱟᱜᱟᱢ ᱫᱤᱱ ᱨᱮᱦᱚᱸ᱾ ᱡᱟᱦᱟᱸ ᱞᱮᱠᱟ ᱠᱮᱣᱚᱱᱡᱷᱚᱨ ᱯᱟᱦᱴᱟ ᱨᱮᱱᱟᱜ ᱡᱟᱦᱟᱸ ᱡᱩᱫᱤ ᱵᱚ ᱧᱮᱞᱟ, ᱚᱱᱟ ᱡᱟᱦᱟᱸ ᱤᱭᱩᱱᱤᱵᱷᱟᱨᱥᱤᱴᱤ, ᱟᱨᱦᱚᱸ ᱦᱟᱱᱛᱮ ᱵᱟᱞᱮᱥᱚᱨ ᱮᱯᱷᱮᱢ ᱤᱭᱩᱱᱤᱵᱷᱟᱨᱥᱤᱴᱤ, ᱱᱚᱝᱠᱟ ᱜᱮ ᱟᱨᱦᱚᱸ ᱠᱚᱴᱚᱠ ᱨᱮᱵᱷᱮᱱᱥᱟ ᱤᱭᱩᱱᱤᱵᱷᱟᱨᱥᱤᱴᱤ᱾ ᱛᱚ ᱡᱟᱦᱟᱸ ᱮᱨᱤᱭᱟ ᱠᱚᱨᱮ ᱟᱵᱚ ᱥᱟᱱᱛᱟᱲ ᱵᱟᱹᱲᱛᱤ ᱵᱚ ᱢᱮᱱᱟᱜ ᱵᱚᱱᱟ, ᱪᱮ ᱥᱟᱱᱛᱟᱲ ᱯᱟᱹᱴᱷᱩᱣᱟᱹ ᱠᱚ ᱵᱟᱹᱲᱛᱤ ᱠᱚ ᱚᱞᱚᱜ ᱠᱟᱱᱟ, ᱚᱱᱟ ᱠᱚᱨᱮ ᱦᱚᱸ ᱟᱵᱚ ᱥᱟᱱᱛᱟᱲᱤ ᱚᱱᱟᱨᱥ ᱪᱮ ᱥᱟᱱᱛᱟᱲᱤ ᱯᱤᱡᱤ ᱠᱷᱩᱞᱟᱹᱣ ᱨᱮᱱᱟᱜ ᱟᱵᱚᱣᱟᱜ ᱰᱤᱢᱟᱱᱰ ᱪᱟᱞᱟᱜ ᱠᱟᱱᱟ᱾ ᱱᱚᱣᱟ All Odisha Santali PG Student Association ᱯᱟᱦᱴᱟ ᱠᱷᱚᱱ, ᱚᱱᱟ ᱥᱟᱶᱛᱮ ᱡᱟᱦᱟᱸ ᱜᱮ ᱱᱟᱜ ᱟᱨᱦᱚᱸ ᱥᱟᱱᱛᱟᱲ ᱪᱮ ᱟᱹᱫᱤᱵᱟᱹᱥᱤ ᱜᱟᱶᱛᱟ ᱠᱚ ᱢᱮᱱᱟᱜᱼᱟ, ᱡᱚᱛᱚ ᱦᱚᱲᱟᱜ ᱜᱚᱲᱚ ᱥᱚᱯᱚᱦᱚᱫ ᱛᱮ ᱱᱚᱣᱟ ᱨᱮᱱᱟᱜ ᱰᱤᱢᱟᱱᱰ ᱪᱟᱞᱟᱜ ᱠᱟᱱᱟ ᱟᱨ ᱟᱜᱟᱢ ᱫᱤᱱ ᱨᱮᱦᱚᱸ ᱪᱟᱞᱟᱜ ᱜᱮᱭᱟ ᱱᱟᱜ᱾ ᱛᱚ ᱚᱱᱟᱛᱮ ᱟᱵᱚ ᱡᱟᱦᱟᱸ ᱱᱤᱛᱚᱜ ᱥᱤᱴ ᱢᱮᱱᱟᱜᱼᱟ, ᱚᱱᱟ ᱟᱵᱚ ᱯᱮᱨᱮᱡ ᱨᱮᱱᱟᱜ ᱡᱚᱛᱚ ᱦᱚᱲ ᱵᱚ ᱠᱩᱨᱩᱢᱩᱴᱩᱭ ᱢᱟ᱾ ᱱᱚᱣᱟ ᱜᱮ ᱢᱤᱫᱴᱤᱡ ᱟᱯᱮ ᱠᱚ ᱛᱟᱞᱟᱨᱮ ᱢᱤᱫᱴᱤᱡ ᱢᱮᱥᱮᱡᱽ ᱮᱢ ᱨᱮᱱᱟᱜ ᱛᱟᱦᱮᱸ ᱠᱟᱱᱟ᱾ ᱟᱨ ᱱᱚᱣᱟ ᱫᱚ ᱵᱟᱨᱚᱢᱵᱟᱨ ᱤᱧ ᱞᱟᱹᱭᱮᱫᱼᱟ, ᱡᱮᱦᱮᱛᱩ ᱱᱚᱣᱟ ᱫᱚ ᱢᱤᱫᱴᱤᱡ ᱮᱡᱩᱠᱮᱥᱚᱱ ᱨᱮᱱᱟᱜ ᱵᱷᱤᱰᱤᱭᱳ ᱠᱟᱱᱟ, ᱛᱚ ᱟᱯᱮ ᱧᱮᱞ ᱥᱟᱶᱛᱮ ᱟᱯᱮ ᱨᱮᱱ ᱡᱟᱦᱟᱸᱭ ᱜᱟᱛᱮ ᱠᱚ ᱪᱮ ᱯᱟᱹᱴᱷᱩᱣᱟᱹ ᱠᱚ ᱡᱚᱛᱚ ᱜᱮ ᱱᱚᱣᱟ ᱥᱮᱭᱟᱨ ᱟᱠᱚ ᱯᱮ᱾ ᱟᱨ ᱥᱮᱭᱟᱨ ᱞᱮᱱᱠᱷᱟᱱ ᱪᱤᱠᱟᱹᱜᱼᱟ, ᱱᱚᱣᱟ ᱟᱵᱚᱣᱟᱜ ᱡᱟᱦᱟᱸ ᱱᱚᱣᱟ ᱢᱤᱫᱴᱤᱡ ᱢᱮᱥᱮᱡᱽ ᱡᱚᱛᱚ ᱦᱚᱲ ᱵᱚ ᱵᱟᱲᱟᱭ ᱫᱟᱲᱮᱭᱟᱜᱼᱟ, ᱟᱨ ᱡᱟᱦᱟᱸ ᱱᱚᱣᱟ ᱯᱟᱲᱦᱟᱜ ᱨᱮᱱᱟᱜ ᱫᱟᱣ ᱟᱵᱚ ᱡᱚᱛᱚ ᱦᱚᱲ ᱵᱚ ᱧᱟᱢ ᱫᱟᱲᱮᱭᱟᱜᱼᱟ᱾ ᱛᱚ ᱱᱤᱭᱟᱹᱜᱮ, ᱟᱨ ᱡᱟᱦᱟᱸ ᱠᱚ ᱱᱟᱜ ᱡᱩᱫᱤ ᱰᱟᱣᱩᱴ ᱛᱟᱦᱮᱱ ᱠᱟᱱᱟ, ᱮᱱᱠᱷᱟᱱ ᱤᱧᱟᱹᱜ ᱯᱷᱳᱱ ᱱᱚᱢᱵᱚᱨ ᱯᱮ ᱯᱷᱳᱱ ᱫᱟᱲᱮᱭᱟᱜᱼᱟ᱾ ᱛᱚ ᱚᱠᱛᱚ ᱵᱟᱝ ᱵᱤᱞᱚᱢ ᱠᱟᱛᱮᱫ ᱟᱯᱮ ᱱᱚᱣᱟ ᱯᱮᱨᱮᱡᱽ ᱯᱮ᱾ ᱟᱨ ᱢᱤᱫᱴᱤᱡ ᱱᱚᱰᱮ ᱢᱩᱪᱟᱹᱫ ᱨᱮ ᱱᱟᱥᱮᱱᱟᱜ ᱤᱧ ᱞᱟᱹᱭ ᱛᱚᱨᱟ ᱠᱟᱜ ᱠᱟᱱᱟ᱾ ᱴᱷᱤᱠ ᱜᱮᱭᱟ, ᱵᱚ ᱚᱞᱚᱜ ᱠᱟᱱᱟ ᱟᱥᱮᱠᱟ ᱪᱮ ᱮᱠᱟᱰᱮᱢᱤ, ᱵᱟᱝᱠᱷᱟᱱ ᱡᱟᱦᱟᱸ ᱜᱟᱶᱛᱟ ᱯᱨᱟᱭᱵᱷᱮᱴ ᱟᱵᱚᱣᱟᱜ ᱡᱟᱦᱟᱸ ᱢᱤᱥᱚᱱ ᱚᱞᱪᱤᱠᱤ ᱧᱩᱛᱩᱢ ᱛᱮ ᱱᱟᱦᱟᱜ ᱡᱟᱦᱟᱸ ᱵᱚ ᱪᱟᱹᱞᱩ ᱟᱠᱟᱫᱼᱟ, ᱴᱷᱤᱠ ᱜᱮ ᱪᱟᱹᱞᱩ ᱟᱠᱟᱱᱟ, ᱱᱟᱯᱟᱭ ᱠᱟᱛᱷᱟ ᱜᱮ᱾ ᱛᱚ ᱚᱱᱟ ᱠᱚᱨᱮ ᱠᱷᱚᱱ ᱡᱟᱦᱟᱸᱭ ᱜᱮ ᱯᱞᱟᱥ 3 ᱟᱨ ᱯᱤᱡᱤ ᱯᱮ ᱚᱞᱚᱜ ᱠᱟᱱᱟ, ᱩᱱᱠᱩ ᱢᱟᱹᱭ ᱵᱟᱹᱵᱩ ᱠᱚᱦᱚᱸ ᱟᱯᱮᱧ ᱱᱮᱦᱚᱨ ᱯᱮᱭᱟ, ᱛᱚ ᱱᱚᱣᱟ ᱠᱚᱞᱮᱡᱽ ᱠᱷᱚᱱ ᱡᱩᱫᱤ ᱟᱯᱮ ᱯᱮ ᱚᱞᱚᱜᱼᱟ ᱟᱨ ᱠᱟᱹᱴᱤᱡ ᱵᱮᱴᱚᱨ ᱠᱚᱜᱼᱟ ᱦᱩᱱᱟᱹᱝ᱾ ᱛᱚ ᱱᱚᱣᱟ ᱜᱮ᱾ ᱟᱨ ᱯᱟᱞᱮ ᱡᱟᱦᱟᱸ ᱛᱤᱱᱟᱹᱜ ᱞᱟᱹᱭ ᱨᱮᱱᱟᱜ ᱛᱟᱦᱮᱸ ᱠᱟᱱᱟ ᱡᱚᱛᱚᱜᱤᱧ ᱥᱮᱴᱮᱨ ᱟᱠᱟᱫᱼᱟ᱾ ᱟᱨ ᱱᱤᱭᱟᱹ ᱛᱟᱭᱚᱢ ᱵᱷᱤᱰᱤᱭᱳ ᱨᱮᱱᱟᱜ ᱟᱨᱦᱚᱸ ᱵᱟᱫ ᱵᱟᱹᱠᱤ ᱡᱟᱦᱟᱱᱟᱜ ᱠᱟᱛᱷᱟ ᱠᱚ ᱢᱮᱱᱟᱜᱼᱟ, ᱠᱚᱱᱴᱤᱱᱤᱭᱩ ᱜᱮ ᱱᱟᱦᱟᱜ ᱛᱟᱦᱮᱱᱟ᱾ ᱟᱨ ᱱᱚᱣᱟ ᱪᱮᱱᱮᱞ ᱨᱮᱜᱮ ᱟᱲᱟᱜᱚᱜᱼᱟ᱾ ᱟᱨ ᱱᱚᱣᱟ ᱫᱚ ᱱᱟᱦᱟᱜ ᱯᱮᱭᱟ ᱯᱷᱮᱡᱽ ᱛᱮ ᱱᱟᱦᱟᱜ ᱥᱤᱞᱮᱠᱥᱚᱱ ᱦᱩᱭᱩᱜᱼᱟ᱾ ᱟᱨ ᱡᱟᱦᱟᱸᱭ ᱯᱮ ᱮᱯᱞᱟᱭ ᱠᱮᱫ ᱯᱚᱨᱮ ᱯᱷᱟᱥᱴ ᱥᱤᱞᱮᱠᱥᱚᱱ ᱱᱟᱦᱟᱜ 25 ᱡᱩᱱ ᱨᱮ ᱚᱰᱚᱠᱚᱜᱼᱟ᱾ ᱟᱨ ᱤᱱᱟᱹ ᱯᱚᱨᱮ ᱥᱮᱠᱮᱱᱰ ᱡᱩᱱ 5 ᱡᱩᱞᱟᱭ ᱨᱮ ᱚᱰᱚᱠᱚᱜᱼᱟ᱾ ᱟᱨ ᱛᱷᱟᱨᱰ ᱥᱤᱞᱮᱠᱥᱚᱱ ᱚᱰᱚᱠᱚᱜᱼᱟ 15 ᱡᱩᱞᱟᱭ ᱨᱮ᱾ ᱟᱨ ᱠᱞᱟᱥ ᱡᱟᱦᱟᱸ UG ᱨᱮᱱᱟᱜ ᱠᱞᱟᱥ ᱱᱟᱦᱟᱜ ᱛᱟᱯᱮ ᱮᱦᱚᱵᱚᱜᱼᱟ 1 ᱚᱜᱚᱥᱴ ᱠᱷᱚᱱᱟᱜ, 1 ᱚᱜᱚᱥᱴ 2024 ᱠᱷᱚᱱᱟᱜ ᱮᱦᱚᱵᱚᱜᱼᱟ᱾ ᱛᱚ ᱱᱚᱝᱠᱟᱱᱟᱜ ᱯᱷᱮᱡᱽ ᱵᱟᱭ ᱯᱷᱮᱡᱽ, ᱱᱚᱣᱟ ᱫᱚ ᱠᱳᱱᱳ ᱮᱱᱴᱨᱟᱱᱥ ᱠᱚᱫᱚ, ᱮᱠᱡᱟᱢ ᱠᱚᱫᱚ ᱵᱟᱝ ᱦᱩᱭᱩᱜᱼᱟ᱾ ᱟᱯᱮᱭᱟᱜ ᱡᱟᱦᱟᱸ +2 ᱨᱮᱱᱟᱜ ᱡᱟᱦᱟᱸ ᱛᱟᱯᱮ ᱢᱟᱨᱠ ᱢᱮᱱᱟᱜᱼᱟ, ᱚᱱᱟ ᱢᱟᱨᱠ ᱵᱮᱥᱤᱥ ᱛᱮᱜᱮ ᱟᱯᱮ ᱯᱮ ᱥᱤᱞᱮᱠᱥᱚᱱᱚᱜᱼᱟ᱾ ᱛᱚ ᱴᱷᱤᱠ ᱜᱮᱭᱟ, ᱚᱠᱟ ᱠᱚᱞᱮᱡᱽ ᱨᱮᱯᱮ ᱮᱯᱞᱟᱭᱟ, ᱪᱮᱫ ᱞᱮᱠᱟ, ᱪᱮᱫ ᱚᱱᱟ ᱠᱚᱨᱮᱱᱟᱜ ᱪᱮᱫ ᱵᱮᱱᱤᱯᱷᱤᱴ ᱢᱮᱱᱟᱜᱼᱟ, ᱮᱰᱢᱤᱥᱚᱱ ᱯᱷᱤ ᱠᱚ ᱪᱮᱫ ᱠᱚ, ᱡᱩᱫᱤ ᱚᱱᱟ ᱠᱚ ᱟᱯᱮ ᱵᱟᱰᱟᱭ ᱨᱮᱱᱟᱜ ᱛᱟᱯᱮ ᱛᱟᱦᱮᱱᱟ, ᱮᱱᱠᱷᱟᱱ ᱯᱷᱳᱱ ᱯᱮ, ᱟᱨ ᱵᱟᱠᱷᱟᱱ ᱱᱮᱠᱥᱴ ᱵᱷᱤᱰᱤᱭᱳ ᱨᱮᱱᱟᱜ ᱚᱱᱟ ᱵᱟᱵᱚᱫ ᱛᱮᱱᱟᱜ ᱵᱷᱤᱰᱤᱭᱳᱧ ᱵᱮᱱᱟᱣᱟ᱾ ᱛᱮᱦᱮᱧ ᱞᱟᱹᱜᱤᱫ ᱫᱚ ᱤᱱᱟᱹᱜ ᱜᱮ, ᱢᱟ ᱛᱚᱵᱮ ᱥᱟᱱᱟᱢ ᱠᱚ ᱡᱚᱦᱟᱨ᱾